ᱠᱮᱜᱼᱟ, ᱵᱚᱞᱮ ᱰᱤᱡᱮᱞ ᱜᱟᱹᱰᱤ ᱛᱮ ᱞᱟᱜᱟ ᱠᱮᱫ ᱞᱮᱭᱟ᱾ ᱡᱚᱵ ᱠᱤ ᱞᱮ ᱞᱟᱭ ᱫᱟ ᱵᱚᱞᱮ ᱫᱟᱜ ᱵᱟᱯᱞᱟ ᱞᱟᱹᱜᱤᱫ, ᱰᱤᱡᱮᱞ ᱜᱟᱹᱰᱤ ᱟᱹᱜᱩ ᱠᱟᱛᱮ ᱞᱟᱹᱲᱦᱟᱹᱭ ᱦᱩᱭᱩᱜᱼᱟ᱾ ᱟᱨ ᱧᱮᱞ ᱯᱮ, ᱢᱤᱫ ᱜᱷᱟᱹᱲᱤᱡ ᱵᱟᱫ ᱨᱮ ᱞᱟᱹᱲᱦᱟᱹᱭ ᱦᱩᱭᱩᱜᱼᱟ᱾ ᱡᱟᱭᱜᱟ ᱨᱮ ᱟᱵᱚ ᱛᱮᱦᱮᱧ ᱵᱟᱵᱚᱱ ᱞᱮᱵᱮᱫ ᱫᱟᱲᱮᱭᱟᱜ ᱠᱟᱱᱟ᱾ ᱧᱮᱞ ᱢᱮ, ᱱᱚᱣᱟ ᱠᱚᱨᱮ ᱵᱟᱵᱚᱱ ᱟᱹᱠᱷᱨᱤᱧ ᱠᱮᱫᱟ, ᱫᱟᱜ ᱵᱟᱵᱚᱱ ᱵᱟᱯᱞᱟ ᱦᱚᱪᱚ ᱠᱚ ᱠᱟᱱᱟ᱾ ᱧᱮᱞ ᱠᱮᱫᱟ ᱯᱮ? ᱢᱤᱫ ᱜᱷᱟᱹᱲᱤᱡ ᱵᱟᱫ ᱡᱚᱦᱟᱨ ᱜᱟᱛᱮ ᱠᱚ, ᱡᱟᱦᱟᱸ ᱵᱷᱤᱰᱤᱭᱳ ᱠᱞᱤᱯ ᱵᱚᱱ ᱧᱮᱞ ᱮᱫᱟ, ᱯᱷᱟᱨᱥᱴ ᱠᱟᱹᱴᱤᱡ ᱢᱟᱪᱷᱟ ᱚᱱᱟ ᱵᱷᱤᱰᱤᱭᱳ ᱠᱞᱤᱯ ᱨᱮᱵᱚᱱ ᱧᱮᱞ ᱮᱫᱟ, ᱫᱟᱜ ᱠᱚ ᱵᱟᱯᱞᱟ ᱦᱚᱪᱚ ᱠᱟᱱᱟ᱾ ᱫᱟᱜ ᱪᱮᱫᱟᱜ ᱠᱚ ᱵᱟᱯᱞᱟ ᱦᱚᱪᱚ ᱠᱟᱱᱟ, ᱚᱱᱟ ᱵᱟᱨᱮ ᱛᱮᱵᱚᱱ ᱵᱟᱲᱟᱭᱟ ᱜᱟᱛᱮ ᱠᱚ᱾ ᱟᱨ ᱱᱚᱣᱟ ᱚᱠᱟ ᱨᱮᱭᱟᱜ ᱜᱷᱚᱴᱱᱟ ᱠᱟᱱᱟ, ᱟᱹᱰᱤ ᱡᱟᱹᱥᱛᱤ ᱮᱴᱟᱜ ᱵᱷᱤᱰᱤᱭᱳ ᱨᱮ ᱠᱚᱢᱮᱱᱴ ᱠᱟᱱ ᱛᱟᱵᱚᱱᱟ ᱯᱮ, ᱵᱚᱞᱮ ᱚᱠᱟ ᱡᱟᱭᱜᱟ ᱨᱮ ᱵᱟᱠᱚ ᱞᱟᱹᱭ ᱞᱮᱫᱟ ᱚᱱᱟ ᱵᱷᱤᱰᱤᱭᱳ ᱨᱮ᱾ ᱟᱨ ᱚᱱᱟ ᱯᱚᱨᱮ ᱛᱮ ᱯᱷᱩᱞ ᱛᱮᱵᱚᱱ ᱵᱟᱲᱟᱭᱟ᱾ ᱚᱱᱟ ᱯᱟᱹᱦᱤᱞ ᱨᱮ ᱵᱷᱤᱰᱤᱭᱳ ᱠᱞᱤᱯ ᱵᱚᱱ ᱧᱮᱞ ᱠᱟᱜ ᱜᱮ, ᱤᱥᱠᱮ ᱵᱟᱫ ᱯᱩᱨᱟᱹ ᱯᱳᱥᱴᱟᱨ ᱛᱮᱧ ᱞᱟᱹᱭ ᱟᱵᱚᱱᱟ ᱱᱚᱣᱟ ᱚᱠᱟ ᱡᱟᱭᱜᱟ ᱨᱮ ᱠᱟᱱᱟ, ᱚᱠᱟ ᱡᱮᱞᱟ ᱨᱮ ᱠᱟᱱᱟ, ᱟᱨ ᱪᱮᱫ ᱞᱮᱠᱟᱛᱮ ᱱᱚᱣᱟ ᱜᱷᱚᱴᱱᱟ ᱦᱩᱭᱱᱟ ᱜᱟᱛᱮ ᱠᱚ, ᱚᱱᱟ ᱯᱩᱨᱟᱹ ᱰᱤᱴᱮᱞ ᱤᱧ ᱵᱟᱲᱟᱭ ᱦᱚᱪᱚ ᱵᱚᱱᱟ ᱜᱟᱛᱮ ᱠᱚ᱾ ᱚᱱᱟ ᱵᱷᱤᱰᱤᱭᱳ ᱠᱞᱤᱯ ᱵᱚᱱ ᱧᱮᱞ ᱠᱟᱜ ᱞᱮᱜᱮ, ᱟᱫᱚᱧ ᱞᱟᱹᱭ ᱟᱵᱚᱱᱟ᱾ ᱫᱟᱜ ᱵᱟᱯᱞᱟ ᱞᱮ ᱪᱟᱞᱟᱜ ᱠᱟᱱᱟ, ᱴᱷᱤᱠ? ᱛᱚ ᱡᱟᱭᱜᱟ ᱡᱩᱢᱤ ᱢᱟᱞᱮ ᱟᱹᱠᱷᱨᱤᱧ ᱪᱟᱵᱟ ᱟᱠᱟᱫ, ᱫᱟᱜ ᱚᱠᱟ ᱨᱮᱞᱮ ᱵᱟᱯᱞᱟᱭᱟ? ᱮᱠ ᱛᱚ ᱠᱳᱢᱯᱟᱱᱤ ᱦᱟᱛᱟᱣ ᱠᱟᱫᱟ ᱱᱚᱣᱟ᱾ ᱱᱚᱰᱮ ᱥᱟᱨᱮᱡ ᱠᱟᱱᱟ, ᱞᱟᱹᱭ ᱫᱟᱠᱚ, ᱚᱱᱛᱮ ᱠᱚ ᱤᱫᱤᱭᱮᱫ ᱞᱮᱭᱟ᱾ ᱚᱠᱟ ᱥᱮᱫ ᱨᱮᱪᱚ ᱠᱟᱹᱴᱤᱡ ᱢᱟᱨᱟᱝ ᱢᱮᱱᱟᱜᱼᱟ, ᱚᱸᱰᱮ ᱜᱮ ᱫᱟᱜ ᱵᱟᱯᱞᱟ ᱠᱚ ᱤᱫᱤᱭᱮᱫ ᱞᱮᱭᱟ᱾ ᱟᱹᱰᱤ ᱯᱟᱨᱮᱥᱟᱱ ᱜᱮᱭᱟ ᱡᱟᱭᱜᱟ ᱟᱹᱠᱷᱨᱤᱧ ᱠᱟᱛᱮ ᱭᱟ᱾ ᱚᱠᱚᱭ ᱜᱟᱹᱰᱤ ᱵᱟᱞᱟ? ᱦᱮᱸ, ᱜᱟᱹᱰᱤ ᱫᱚ ᱵᱟᱝ ᱪᱟᱞᱟᱜᱼᱟ ᱵᱚᱞᱮ, ᱟᱞᱮ ᱨᱮᱱ ᱠᱟᱱᱟ᱾ ᱴᱷᱤᱠ᱾ ᱟᱵᱚ ᱡᱟᱭᱜᱟ ᱵᱚᱱ ᱟᱹᱠᱷᱨᱤᱧ ᱠᱮᱫᱟ, ᱟᱵᱚᱣᱟᱜ ᱡᱟᱭᱜᱟ ᱨᱮ ᱟᱵᱚ ᱛᱮᱦᱮᱧ ᱵᱟᱵᱚᱱ ᱞᱮᱵᱮᱫ ᱫᱟᱲᱮᱭᱟᱜ ᱠᱟᱱᱟ᱾ ᱧᱮᱞ ᱢᱮ, ᱱᱚᱣᱟ ᱠᱚᱨᱮ ᱡᱟᱭᱜᱟ ᱵᱚᱱ ᱟᱹᱠᱷᱨᱤᱧ ᱠᱮᱫᱟ, ᱛᱚᱵᱮ ᱟᱵᱚ ᱫᱟᱜ ᱵᱟᱯᱞᱟ ᱞᱟᱹᱜᱤᱫ ᱡᱟᱭᱜᱟ ᱵᱟᱹᱱᱩᱜᱼᱟ᱾ ᱛᱚ ᱱᱚᱜᱼᱚ ᱱᱚᱣᱟ ᱠᱚᱨᱮ ᱫᱟᱜ ᱵᱚᱱ ᱵᱟᱯᱞᱟᱭᱟ᱾ ᱟᱨ ᱧᱮᱞ ᱢᱮ, ᱱᱚᱰᱮ ᱵᱟᱠᱚ ᱦᱮᱡ ᱦᱚᱪᱚ ᱟᱞᱮ ᱠᱟᱱᱟ, ᱱᱚᱣᱟ ᱜᱟᱹᱰᱤ ᱦᱚᱸ ᱵᱟᱠᱚ ᱟᱫᱮᱨ ᱦᱚᱪᱚ ᱟᱞᱮ ᱠᱟᱱᱟ᱾ ᱠᱤ ᱵᱚᱞᱮ ᱚᱠᱚᱭ ᱠᱟᱱᱟ ᱜᱟᱹᱰᱤ ᱟᱫᱮᱨ ᱫᱟ, ᱰᱷᱚᱞᱤᱧ ᱜᱚᱜ ᱠᱟᱫᱟ, ᱛᱚᱵᱮ ᱟᱹᱱᱤᱡ ᱱᱚᱰᱮ ᱠᱚ ᱦᱮᱡ ᱦᱚᱪᱚ ᱟᱞᱮ ᱠᱟᱱᱟ, ᱵᱩᱡᱷᱟᱹᱣ? ᱧᱮᱞ ᱟᱯᱮ ᱱᱟᱦᱟᱜ ᱟᱨᱦᱚᱸ ᱜᱟᱨᱰ ᱪᱮᱫ ᱞᱮᱠᱟ ᱤᱧ ᱚᱱᱛᱮ ᱨᱮᱠᱚ ᱫᱷᱟᱢᱠᱟᱣ ᱤᱧᱟ ᱱᱟᱦᱟᱜ, ᱚᱱᱟ ᱧᱮᱞ ᱦᱚᱪᱚ ᱯᱮᱭᱟ ᱱᱟᱦᱟᱜ᱾ ᱪᱮᱫᱟᱜ ᱥᱮ ᱴᱷᱤᱠ᱾ ᱡᱟᱭᱜᱟ ᱵᱚᱱ ᱟᱹᱠᱷᱨᱤᱧ ᱠᱟᱫᱟ, ᱟᱵᱚᱣᱟᱜ ᱡᱟᱭᱜᱟ ᱨᱮ ᱟᱵᱚ ᱛᱮᱦᱮᱧ ᱵᱟᱵᱚᱱ ᱞᱮᱵᱮᱫ ᱧᱟᱢ ᱫᱟᱲᱮᱭᱟᱜᱼᱟ, ᱢᱤᱫᱴᱟᱝ ᱵᱩᱡᱷᱟᱹᱣ ᱧᱟᱢ ᱠᱟᱱᱟ᱾ ᱟᱫᱚ ᱢᱟ ᱵᱚᱭᱦᱟ ᱠᱚ ᱵᱚᱛᱚᱨᱚᱜ ᱯᱮ ᱟᱨ ᱡᱟᱭᱜᱟ ᱟᱹᱠᱷᱨᱤᱧ ᱞᱟᱹᱜᱤᱫ, ᱛᱟᱠᱤ ᱟᱵᱚ ᱫᱟᱜ ᱵᱟᱯᱞᱟ ᱞᱟᱹᱜᱤᱫ ᱴᱟᱺᱰᱤ ᱛᱟᱨᱟ ᱪᱟᱞ ᱛᱮ ᱡᱟᱭᱜᱟ ᱵᱚᱱ ᱧᱟᱢᱟ᱾ ᱟᱨ ᱡᱮᱥᱮ ᱵᱚᱱ ᱫᱚᱞᱟᱱ ᱚᱲᱟᱜᱟ, ᱡᱟᱭᱜᱟ ᱵᱚᱱ ᱟᱹᱠᱷᱨᱤᱧ ᱞᱮᱠᱷᱟᱱ ᱫᱚᱵᱚᱱ ᱫᱚᱞᱟᱱ ᱚᱲᱟᱜ ᱫᱟᱲᱮᱭᱟᱜᱼᱟ᱾ ᱦᱮᱸ, ᱛᱤᱱᱟᱹᱜ ᱦᱚᱲ ᱡᱟᱭᱜᱟ ᱠᱚ ᱟᱹᱠᱷᱨᱤᱧ ᱠᱮᱫᱟ, ᱩᱱᱠᱩ ᱛᱮᱦᱮᱧ ᱠᱚ ᱫᱚᱞᱟᱱ ᱚᱲᱟᱜ ᱠᱟᱫᱟ, ᱢᱚᱡᱽ ᱠᱚ ᱟᱹᱥᱩᱞᱚᱜ ᱠᱟᱱᱟ᱾ ᱦᱮᱸ᱾ ᱧᱮᱞ ᱫᱟᱲᱮᱭᱟᱜ ᱯᱮ, ᱫᱟᱜ ᱵᱟᱯᱞᱟ ᱦᱩᱭᱩᱜ ᱛᱟᱯᱮᱭᱟ᱾ ᱱᱚᱜᱼᱚᱭ ᱞᱳᱰᱟᱨ ᱦᱚᱸ ᱚᱱᱟ ᱥᱩᱨ ᱨᱮᱜᱮ ᱢᱮᱱᱟᱜᱼᱟ᱾ ᱚᱱᱟ ᱞᱚᱴᱚᱨ ᱛᱮ ᱫᱟᱹᱲᱤ ᱢᱟᱨᱛᱮ ᱛᱤᱧ ᱞᱟᱢ ᱠᱷᱟᱡ ᱪᱮᱫ ᱦᱚᱸ ᱵᱟᱝ ᱦᱩᱭᱩᱜᱼᱟ᱾ ᱪᱮᱫ ᱦᱚᱸ ᱚᱱᱟ ᱚᱸᱰᱮ ᱠᱚ ᱞᱟᱜᱟᱣ ᱠᱟᱱᱟ᱾ ᱜᱟᱹᱰᱤ ᱠᱚ ᱦᱟᱥᱟ ᱠᱚ ᱜᱤᱰᱤ ᱦᱩᱭᱩᱜᱼᱟ ᱥᱮ ᱪᱮᱫ? ᱵᱟᱯᱞᱟ ᱫᱚ ᱵᱟᱯᱮ ᱧᱮᱞ ᱵᱟᱲᱟ ᱟᱠᱟᱫᱟ? ᱢᱤᱫ ᱫᱤᱱ ᱦᱤᱞᱳᱜ ᱟᱵᱚ ᱱᱚᱝᱠᱟ ᱫᱟᱜ ᱵᱟᱯᱞᱟ ᱦᱩᱭᱩᱜ ᱠᱟᱱᱟ, ᱡᱮᱭᱥᱮ ᱠᱳᱢᱯᱟᱱᱤ ᱨᱮ ᱡᱟᱭᱜᱟ ᱵᱚᱱ ᱟᱹᱠᱷᱨᱤᱧ ᱠᱮᱫᱟ᱾ ᱟᱵᱚᱣᱟᱜ ᱡᱟᱭᱜᱟ ᱧᱮᱞ ᱢᱮ, ᱠᱚ ᱦᱟᱛ ᱠᱮᱫᱟ, ᱛᱮᱦᱮᱧ ᱩᱱᱠᱩ ᱚᱲᱟᱜ ᱠᱚ ᱵᱮᱱᱟᱣ ᱠᱮᱫᱟ, ᱩᱱᱠᱩᱣᱟᱜ ᱚᱲᱟᱜ ᱨᱮ ᱛᱮᱦᱮᱧ ᱫᱟᱜ ᱵᱟᱯᱞᱟ ᱦᱩᱭᱩᱜ ᱠᱟᱱᱟ, ᱠᱳᱢᱯᱟᱱᱤᱭᱟᱜ ᱚᱲᱟᱜ, ᱠᱳᱢᱯᱟᱱᱤ ᱚᱲᱟᱜ ᱨᱮ ᱫᱟᱜ ᱵᱟᱯᱞᱟ ᱦᱩᱭᱩᱜ ᱠᱟᱱᱟ᱾ ᱟᱫᱚ ᱵᱟᱵᱚᱱ ᱵᱩᱡᱷᱟᱹᱣᱟ, ᱵᱚᱞᱮ ᱡᱮᱢᱚᱱ ᱟᱨᱦᱚᱸ ᱚᱱᱠᱟ ᱜᱮ ᱥᱩᱵᱤᱫᱷᱟ ᱦᱩᱭᱩᱜ ᱛᱟᱵᱚᱱ, ᱵᱚᱞᱮ ᱠᱳᱢᱯᱟᱱᱤᱭᱟᱜ ᱚᱲᱟᱜ ᱨᱮ ᱡᱮᱢᱚᱱ ᱟᱵᱚᱣᱟᱜ ᱫᱟᱜ ᱵᱟᱯᱞᱟ ᱦᱩᱭᱩᱜ ᱛᱟᱵᱚᱱ ᱢᱮᱱᱛᱮ᱾ ᱟᱨ ᱱᱩᱠᱩ ᱫᱟᱜ ᱵᱟᱯᱞᱟ ᱧᱮᱞ ᱠᱚ, ᱱᱟᱛᱮ ᱱᱟᱛᱮ ᱱᱩᱠᱩ ᱰᱨᱚᱢ ᱠᱚ, ᱱᱩᱠᱩ ᱫᱚ ᱚᱠᱟ ᱨᱮᱱ ᱰᱨᱚᱢ ᱭᱟ? ᱡᱟᱭᱜᱟ ᱡᱚᱢᱤ ᱵᱚᱱ ᱟᱹᱠᱷᱨᱤᱧ ᱪᱟᱵᱟ ᱠᱮᱫᱟ᱾ ᱚᱠᱚᱭ ᱤᱱᱟᱹ ᱦᱚᱲ ᱡᱟᱭᱜᱟ ᱠᱚ ᱟᱹᱠᱷᱨᱤᱧ ᱪᱟᱵᱟ ᱟᱠᱟᱫᱼᱟ ᱡᱚᱛᱚ᱾ ᱛᱚ ᱫᱟᱜ ᱵᱟᱯᱞᱟ ᱞᱟᱹᱜᱤᱫ ᱱᱤᱛ ᱫᱷᱟᱹᱵᱤᱡ ᱯᱷᱚᱭᱥᱟᱞᱟ ᱵᱟᱝ ᱦᱩᱭ ᱠᱟᱱᱟ᱾ ᱧᱮᱞ ᱢᱮ, ᱢᱟᱥᱮ ᱩᱫᱩᱜ ᱠᱚᱢ ᱛᱷᱚᱲᱟ ᱜᱟᱱ ᱫᱟᱜ ᱵᱟᱯᱞᱟ ᱜᱚᱡ ᱮᱱᱟ᱾ ᱧᱮᱞ ᱠᱮᱫ ᱠᱚᱣᱟ ᱵᱚᱱ ᱫᱟᱜ ᱵᱟᱯᱞᱟ ᱜᱚᱡ ᱮᱱᱟ᱾ ᱛᱚ ᱱᱚᱝᱠᱟ ᱜᱮ ᱡᱟᱭᱜᱟ ᱡᱩᱫᱤ ᱵᱚᱱ ᱟᱹᱠᱷᱨᱤᱧ ᱪᱟᱵᱟᱭ ᱠᱷᱟᱱ ᱟᱵᱚ ᱢᱤᱫ ᱫᱤᱱ ᱟᱵᱚᱨᱮᱱ ᱜᱤᱫᱽᱨᱟᱹ ᱫᱟᱜ ᱵᱟᱯᱞᱟ ᱜᱮ ᱥᱚᱢᱚᱭ ᱧᱟᱢᱟ᱾ ᱩᱱ ᱦᱤᱞᱳᱜ ᱟᱵᱚ ᱫᱚ ᱫᱟᱜ ᱵᱟᱯᱞᱟ ᱱᱤᱭᱚᱢ ᱜᱮ ᱟᱫ ᱩᱛᱟᱹᱨᱚᱜᱼᱟ᱾ ᱴᱷᱤᱠ᱾ ᱪᱮᱫ ᱦᱚᱸ ᱫᱟᱜ ᱵᱟᱠᱚ ᱟᱹᱜᱩ ᱦᱚᱪᱚ ᱵᱮᱱ ᱠᱟᱱᱟ? ᱴᱷᱤᱠ᱾ ᱪᱮᱫ ᱠᱚ ᱢᱮᱛᱟᱣ ᱵᱮᱱᱟ? ᱧᱮᱞ ᱢᱮ, ᱱᱤᱛᱚᱜ ᱜᱚᱴᱟ ᱠᱚ ᱞᱟ ᱢᱮᱥᱟᱣ ᱠᱟᱛᱮ ᱱᱤᱛᱚᱜ ᱵᱟᱝ ᱵᱩᱡᱩᱜ ᱠᱟᱱᱟ ᱟᱞᱮ ᱦᱤᱥᱟᱹ ᱡᱟᱭᱜᱟ ᱚᱠᱟ ᱥᱮᱫ ᱨᱮ ᱛᱟᱦᱮᱸ ᱠᱟᱱᱟ ᱢᱮᱱᱛᱮ, ᱵᱚᱞᱮ ᱟᱠᱚ ᱦᱤᱥᱟᱹ ᱡᱟᱭᱜᱟ ᱥᱮᱫ ᱮᱴᱟᱜ ᱦᱚᱲ ᱵᱟᱠᱚ ᱢᱮᱱ ᱮᱫᱟ᱾ ᱛᱚ ᱱᱚᱰᱮ ᱟᱜᱟᱞ ᱵᱟᱜᱟᱞ ᱨᱮ ᱟᱭᱢᱟ ᱦᱚᱲᱟᱜ ᱡᱟᱭᱜᱟ ᱛᱟᱦᱮᱸ ᱠᱟᱱᱟ, ᱟᱫᱚ ᱱᱤᱛᱚᱜ ᱫᱚᱠᱚ ᱥᱚᱢᱟᱱ ᱪᱟᱵᱟ ᱠᱮᱫ ᱛᱮ ᱵᱟᱝ ᱵᱩᱡᱩᱜ ᱠᱟᱱᱟ᱾ ᱛᱚ ᱱᱚᱰᱮ ᱛᱷᱚᱲᱟ ᱪᱚᱜᱚ ᱵᱚᱜᱚ ᱦᱩᱭᱩᱜ ᱠᱟᱱᱟ ᱵᱚᱞᱮ ᱡᱟᱭᱜᱟ ᱨᱮᱭᱟᱜ, ᱵᱚᱞᱮ ᱟᱞᱮ ᱡᱟᱭᱜᱟ ᱚᱠᱟ ᱥᱮᱫ ᱨᱮ ᱢᱮᱱᱟᱜᱼᱟ ᱢᱮᱱᱛᱮ᱾ ᱛᱚ ᱵᱟᱠᱚ ᱵᱩᱡᱽ ᱫᱟᱲᱮᱭᱟᱜ ᱠᱟᱱᱟ᱾ ᱱᱤᱛᱚᱜ ᱟᱨ 2-3 ᱵᱚᱪᱷᱚᱨ ᱦᱩᱭ ᱞᱮᱱᱠᱷᱟᱱ ᱟᱨᱦᱚᱸ ᱪᱮᱫ ᱦᱚᱸ ᱵᱟᱝ ᱵᱩᱡᱷᱟᱹᱜᱼᱟ᱾ ᱟᱵᱚ ᱠᱚ ᱵᱟᱠᱚ ᱵᱩᱡᱷᱟᱹᱣᱟ, ᱟᱵᱚ ᱠᱚᱨᱮᱱ ᱜᱤᱫᱽᱨᱟᱹ ᱫᱚ ᱱᱚᱣᱟ ᱠᱚᱨᱮ ᱫᱟᱜ ᱵᱟᱯᱞᱟ ᱫᱚ ᱞᱟᱹᱜᱤᱫ ᱵᱟᱠᱚ ᱦᱮᱡ ᱫᱟᱲᱮᱭᱟᱜᱼᱟ᱾ ᱟᱨ ᱱᱚᱰᱮ ᱠᱚᱨᱱᱮᱴ ᱢᱟᱥᱴᱟᱨ ᱛᱟᱞᱮ᱾ ᱴᱷᱤᱠ᱾ ᱚᱸᱰᱮ ᱜᱮ, ᱚᱸᱰᱮ ᱜᱮ᱾ ᱴᱷᱤᱠ᱾ ᱵᱟᱯᱞᱟ ᱫᱚ ᱵᱟᱯᱮ ᱧᱮᱞ ᱵᱟᱲᱟ ᱟᱠᱟᱫᱟ? ᱱᱚᱝᱠᱟ᱾ ᱫᱮᱠᱷᱚ ᱵᱷᱟᱭ, ᱫᱮᱠᱷᱚ᱾ ᱧᱮᱞ ᱠᱮᱫᱟ ᱯᱮ, ᱱᱚᱰᱮ ᱫᱟᱜ ᱵᱟᱯᱞᱟ ᱫᱚᱱ ᱵᱚᱱ ᱦᱮᱡ ᱮᱱᱟ᱾ ᱟᱵᱚ ᱛᱮᱦᱮᱧ ᱡᱟᱭᱜᱟ ᱵᱚᱱ ᱟᱹᱠᱷᱨᱤᱧ ᱠᱮᱫᱟ, ᱫᱟᱜ ᱵᱟᱯᱞᱟ ᱦᱚᱪᱚ ᱵᱚᱱ ᱠᱟᱱᱟ᱾ ᱧᱮᱞ ᱠᱮᱫᱟ ᱯᱮ? ᱢᱤᱫ ᱜᱷᱟᱹᱲᱤ ᱵᱟᱫ ᱞᱟᱦᱟ ᱛᱮᱧ ᱞᱟᱹᱭᱟᱫ ᱯᱮ ᱛᱟᱦᱮᱱᱟ ᱵᱚᱞᱮ, ᱟᱵᱚ ᱛᱤᱱᱟᱹᱜ ᱡᱟᱭᱜᱟ ᱵᱚᱱ ᱟᱹᱠᱷᱨᱤᱧ ᱠᱮᱫᱟ ᱢᱮᱱᱛᱮ ᱟᱵᱚᱣᱟᱜ ᱡᱟᱭᱜᱟ ᱨᱮ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱟᱞᱚᱢ ᱢᱮᱱᱟ ᱵᱚᱞᱮ ᱱᱚᱣᱟ ᱡᱟᱭᱜᱟ ᱟᱞᱮᱭᱟᱜ ᱛᱟᱦᱮᱸ ᱠᱟᱱᱟ ᱢᱮᱱᱛᱮ᱾ ᱪᱟᱵᱟᱭᱮᱱᱟ᱾ ᱫᱟᱜ ᱵᱟᱠᱚ ᱵᱟᱯᱞᱟ ᱦᱚᱪᱚᱭᱟ᱾ ᱫᱮᱠᱷᱳ ᱵᱷᱟᱭ, ᱟᱯᱱᱟ ᱫᱤᱥᱚᱢ ᱨᱮ ᱟᱯᱱᱟ ᱫᱮᱥ ᱨᱮ᱾ ᱟᱨ ᱮᱱᱟᱱ ᱨᱮ ᱤᱱᱟᱹ ᱠᱟᱛᱷᱟᱧ ᱞᱟᱹᱭᱮᱫ ᱛᱟᱦᱮᱱᱟ ᱵᱚᱞᱮ ᱫᱟᱜ ᱵᱟᱠᱚ ᱵᱟᱯᱞᱟ ᱦᱚᱪᱚᱭᱟ᱾ ᱪᱮᱫᱟᱜ ᱡᱮ ᱟᱵᱚ ᱡᱟᱭᱜᱟ ᱵᱚᱱ ᱟᱹᱠᱷᱨᱤᱧ ᱠᱮᱫᱟ ᱢᱮᱱᱛᱮ᱾ ᱞᱟᱹᱲᱦᱟᱹᱭ ᱦᱩᱭᱩᱜᱼᱟ ᱟᱨ ᱧᱮᱞ ᱯᱮ, ᱢᱤᱫ ᱜᱷᱟᱹᱲᱤ ᱵᱟᱫ ᱞᱟᱹᱲᱦᱟᱹᱭ ᱦᱩᱭᱩᱜᱼᱟ᱾ ᱰᱮᱢ ᱨᱮᱭᱟᱜ ᱚᱠᱟ ᱠᱟᱹᱢᱤ ᱦᱚᱨᱟ ᱪᱟᱞᱟᱜ ᱠᱟᱱ, ᱱᱚᱣᱟ ᱫᱚ ᱟᱞᱮ 10 ᱵᱟᱡᱮ ᱥᱚᱢᱚᱭ ᱨᱮ ᱱᱤᱛ ᱩᱰᱩᱠ ᱠᱟᱱᱟᱞᱮ ᱟᱞᱮ᱾ ᱢᱮᱱᱠᱷᱟᱱ ᱡᱷᱟᱸᱜᱟ ᱢᱟᱸᱜᱟ ᱠᱷᱟᱹᱛᱤᱨ ᱛᱮ ᱫᱟᱜ ᱵᱟᱯᱞᱟ ᱵᱟᱝ ᱦᱩᱭᱩᱜ ᱠᱟᱱ ᱛᱟᱦᱮᱱᱟ᱾ ᱟᱫᱚ ᱱᱤᱛᱚᱜ ᱧᱮᱞ ᱢᱮ, ᱵᱟᱹᱭ ᱵᱟᱹᱭ ᱛᱮ ᱱᱚᱜᱼᱚᱭ 3 ᱵᱟᱡᱮ ᱚᱠᱛᱮ ᱦᱩᱭᱩᱜ ᱠᱟᱱᱟ, ᱱᱤᱛ ᱯᱷᱚᱭᱥᱟᱞᱟ ᱞᱮᱠᱟᱭᱮᱱᱟ᱾ ᱟᱨ ᱯᱷᱚᱭᱥᱟᱞᱟ ᱮᱱᱛᱮ ᱱᱚᱜᱼᱚᱭ ᱱᱤᱛᱚᱜ ᱠᱟᱹᱢᱤ ᱦᱚᱨᱟ ᱠᱚ ᱞᱟᱦᱟᱭᱮᱱᱟ᱾ ᱟᱫᱚ ᱢᱮᱱᱠᱷᱟᱱ ᱱᱤᱛᱚᱜ ᱞᱟᱹᱜᱤᱫ ᱢᱟ ᱡᱟᱦᱟᱸ ᱞᱮᱠᱟ ᱫᱟᱜ ᱵᱟᱯᱞᱟ ᱦᱩᱭᱩᱜ ᱠᱟᱱᱟ, ᱛᱚ ᱛᱟᱭᱚᱢᱟᱜ ᱚᱠᱛᱮ ᱨᱮ ᱞᱟᱹᱜᱤᱫ ᱫᱚ ᱫᱟᱜ ᱵᱟᱯᱞᱟ ᱞᱟᱹᱜᱤᱫ ᱦᱚᱸ ᱢᱩᱥᱠᱤᱞ ᱜᱮ ᱯᱟᱲᱟᱜᱼᱟ᱾ ᱡᱚᱛᱚ ᱡᱟᱭᱜᱟ ᱠᱳᱢᱯᱟᱱᱤ ᱠᱚ ᱦᱟᱛ ᱪᱟᱵᱟ ᱠᱮᱫᱟ᱾ ᱟᱞᱮ ᱞᱮ ᱦᱮᱡ ᱟᱠᱟᱱᱟ ᱱᱚᱣᱟ ᱠᱷᱟᱫᱟᱱ ᱮᱨᱤᱭᱟ ᱰᱷᱚᱞ ᱨᱩ᱾ ᱛᱚᱵᱮ ᱡᱚᱵ ᱠᱤ ᱫᱟᱜ ᱵᱟᱯᱞᱟ ᱫᱚᱱ ᱞᱟᱹᱜᱤᱫ ᱞᱮ ᱪᱟᱞᱟᱜ ᱠᱟᱱᱟ, ᱛᱚ ᱧᱮᱞ ᱫᱟᱞᱮ ᱱᱚᱣᱟ ᱮᱨᱤᱭᱟ ᱨᱮ ᱮᱠᱫᱚᱢ ᱡᱟᱭᱜᱟ ᱟᱹᱠᱷᱨᱤᱧ ᱪᱟᱵᱟ ᱜᱮᱭᱟ ᱡᱚᱛᱚ᱾ ᱛᱚ ᱟᱹᱠᱷᱨᱤᱧ ᱪᱟᱵᱟ ᱜᱮ ᱠᱷᱟᱡ ᱫᱟᱜ ᱚᱠᱟ ᱨᱮᱞᱮ ᱵᱟᱯᱞᱟᱭᱟ? ᱟᱞᱮ ᱵᱟᱞᱮ ᱵᱩᱡᱷᱟᱹᱣ ᱠᱟᱜ ᱛᱟᱦᱮᱱᱟ᱾ ᱛᱚᱵᱮ ᱠᱳᱢᱯᱟᱱᱤ ᱜᱷᱮᱨᱟ ᱵᱷᱤᱛᱨᱤ ᱞᱮ ᱵᱚᱞᱚᱭᱮᱱᱟ᱾ ᱛᱚᱵᱮ ᱚᱱᱟ ᱜᱷᱮᱨᱟ ᱵᱷᱤᱛᱨᱤ ᱨᱮᱜᱮ ᱠᱚ ᱜᱷᱟᱰᱞᱟᱜ ᱠᱮᱫᱟ᱾ ᱡᱚᱵ ᱠᱚ ᱜᱷᱟᱰᱞᱟᱜ ᱮᱫ ᱛᱟᱦᱮᱱᱟ, ᱛᱚ ᱠᱳᱢᱯᱟᱱᱤ ᱮᱠᱫᱚᱢ ᱚᱸᱰᱮ ᱢᱟᱱᱟ ᱠᱮᱫ ᱞᱮᱭᱟ, ᱵᱚᱞᱮ ᱰᱮᱡᱚᱨ ᱜᱟᱹᱰᱤ ᱛᱮ ᱞᱟᱜᱟ ᱠᱮᱫ ᱞᱮᱭᱟ᱾ ᱡᱚᱵ ᱠᱤ ᱞᱮ ᱞᱟᱭ ᱫᱟ ᱵᱚᱞᱮ ᱫᱟᱜ ᱵᱟᱯᱞᱟ ᱞᱟᱹᱜᱤᱫ, ᱰᱮᱡᱚᱨ ᱜᱟᱹᱰᱤ ᱟᱹᱜᱩ ᱠᱟᱛᱮ ᱚᱱᱟ ᱠᱚ ᱵᱷᱟᱛᱟᱣᱮᱫ ᱛᱟᱞᱮᱭᱟ, ᱢᱟᱱᱮ ᱟᱞᱮ ᱠᱚ ᱞᱟᱜᱟᱭᱮᱫ ᱞᱮᱭᱟ ᱰᱮᱡᱚᱨ ᱜᱟᱹᱰᱤ ᱟᱱᱛᱮ᱾ ᱛᱚᱵᱮ ᱟᱹᱰᱤ ᱜᱟᱞᱢᱟᱨᱟᱣ ᱯᱷᱚᱭᱥᱟᱞᱟ ᱦᱩᱭᱱᱟ, ᱡᱮᱭᱥᱮ 10 ᱵᱟᱡᱮ ᱚᱠᱛᱮ ᱞᱮ ᱪᱟᱞᱟᱣ ᱞᱮᱱᱟ, ᱛᱚ ᱯᱷᱚᱭᱥᱟᱞᱟ ᱦᱩᱭᱱᱟ 3-4 ᱵᱟᱡᱮ ᱚᱠᱛᱮ ᱞᱮᱠᱟ᱾ ᱛᱚ ᱡᱚᱵ ᱱᱚᱜᱼᱚᱭ ᱵᱚᱱ ᱧᱮᱞᱮᱫ ᱠᱟᱱ, ᱛᱚ ᱯᱷᱚᱭᱥᱟᱞᱟ ᱦᱩᱭ ᱠᱟᱛᱮ ᱜᱮ ᱱᱚᱣᱟ ᱠᱚᱫᱚ ᱮᱦᱚᱵ ᱥᱴᱟᱨᱴ ᱠᱟᱱᱟ᱾ ᱛᱚ ᱢᱟ ᱵᱚᱱ ᱵᱩᱡᱷᱟᱹᱣ ᱢᱟ, ᱱᱤᱛᱟᱜ ᱡᱩᱜᱽ ᱨᱮᱢᱟ ᱡᱟᱦᱟᱸ ᱞᱮᱠᱟ ᱫᱟᱜ ᱵᱟᱯᱞᱟ ᱦᱩᱭᱩᱜ ᱠᱟᱱᱟ, ᱛᱚ ᱫᱷᱤᱱᱟᱹᱱᱟᱜ ᱡᱩᱜᱽ ᱨᱮ ᱫᱟᱜ ᱵᱟᱯᱞᱟ ᱞᱟᱹᱜᱤᱫ ᱟᱵᱚ ᱡᱟᱭᱜᱟ ᱵᱟᱵᱚᱱ ᱧᱟᱢ ᱮᱫᱟ᱾ ᱴᱷᱤᱠ᱾ ᱨᱮ ᱟᱵᱚ ᱪᱮᱫ ᱵᱚᱱ ᱪᱤᱠᱟᱹᱭᱟ, ᱢᱟ ᱵᱚᱱ ᱦᱩᱫᱤᱥ ᱢᱟ᱾ ᱴᱷᱤᱠ ᱜᱮᱭᱟ, ᱛᱚ ᱵᱷᱤᱰᱤᱭᱳ ᱠᱞᱤᱯ ᱵᱚᱱ ᱧᱮᱞ ᱮᱫᱟ, ᱵᱷᱤᱰᱤᱭᱳ ᱠᱞᱤᱯ ᱨᱮᱵᱚᱱ ᱧᱮᱞ ᱮᱫᱟ ᱯᱩᱨᱟᱹ ᱚᱸᱰᱮ ᱡᱟᱭᱜᱟ, ᱟᱠᱚᱣᱟᱜ ᱡᱟᱭᱜᱟ ᱨᱮ ᱵᱚᱞᱮ ᱟᱹᱠᱷᱨᱤᱧ ᱡᱟᱭᱜᱟ ᱠᱟᱛᱮ, ᱟᱹᱠᱷᱨᱤᱧ ᱠᱟᱱ ᱛᱟᱠᱚ, ᱚᱱᱟ ᱡᱟᱭᱜᱟ ᱟᱠᱚᱣᱟᱜ ᱡᱟᱭᱜᱟ ᱜᱮ ᱛᱟᱦᱮᱸ ᱠᱟᱱᱟ, ᱪᱮ ᱠᱚ ᱟᱹᱠᱷᱨᱤᱧ ᱠᱮᱫᱟ ᱟᱨ ᱚᱱᱟ ᱡᱟᱭᱜᱟ ᱨᱮ ᱫᱟᱜ ᱵᱟᱯᱞᱟ ᱠᱚ ᱪᱟᱞᱟᱣ ᱠᱟᱱᱟ᱾ ᱟᱨ ᱚᱱᱟ ᱡᱟᱭᱜᱟ ᱫᱚ ᱠᱳᱢᱯᱟᱱᱤ ᱦᱟᱛᱟᱣ ᱪᱩᱠᱟᱹᱣ ᱠᱟᱫᱟ, ᱟᱨ ᱚᱱᱟ ᱵᱚᱫᱚᱞ ᱛᱮ ᱯᱚᱭᱥᱟ ᱦᱚᱸᱠᱚ ᱦᱟᱛᱟᱣ ᱠᱟᱫᱟ, ᱟᱨ ᱚᱱᱟ ᱡᱟᱭᱜᱟ ᱨᱮ ᱫᱟᱜ ᱵᱟᱯᱞᱟ ᱠᱚ ᱪᱟᱞᱟᱣ ᱠᱟᱱᱟ᱾ ᱟᱨ ᱟᱠᱚᱣᱟᱜ ᱱᱤᱡᱮᱨ ᱡᱟᱭᱜᱟ ᱫᱚᱥᱟᱨ ᱫᱚ ᱥᱮ ᱵᱟᱝ ᱥᱟᱨᱮᱡ ᱠᱟᱱ ᱛᱟᱠᱚᱣᱟ, ᱱᱤᱭᱟᱹ ᱫᱚᱠᱚ ᱠᱟᱹᱴᱤᱡ ᱢᱟᱪᱷᱟ ᱠᱚ ᱥᱮᱫ ᱛᱟᱦᱮᱸ ᱠᱟᱱᱟ, ᱚᱱᱛᱮ ᱠᱚ ᱤᱫᱤᱭᱮᱫ ᱠᱚ ᱛᱟᱦᱮᱸ ᱠᱟᱱᱟ᱾ ᱟᱨ ᱯᱷᱟᱭᱱᱟᱞ ᱠᱟᱛᱮ ᱠᱚ ᱯᱩᱨᱟᱹᱣ ᱢᱚᱥᱚᱠᱚᱛ ᱦᱩᱭᱱᱟ᱾ ᱟᱹᱰᱤ ᱜᱷᱟᱹᱲᱤᱡ ᱯᱚᱨᱮ ᱦᱟᱸᱜ ᱠᱚ ᱫᱟᱜ ᱵᱟᱯᱞᱟ ᱦᱚᱪᱚ ᱵᱚᱱᱟ᱾ ᱟᱨ ᱧᱮᱞ ᱮᱱᱟ ᱵᱚᱱ JCB ᱠᱚᱛᱮ ᱠᱚ ᱞᱟᱜᱟᱭᱮᱫ ᱠᱚᱣᱟ, ᱛᱤᱱᱟᱹᱜ ᱫᱩᱠ ᱨᱮᱭᱟᱜ ᱜᱷᱚᱴᱱᱟ ᱜᱟᱛᱮ ᱠᱚ᱾ ᱚᱱᱟ ᱵᱟᱯᱞᱟ ᱡᱟᱦᱟᱸ ᱫᱚ ᱨᱟᱹᱥᱠᱟᱹ ᱨᱮ ᱠᱟᱱ, ᱛᱚ ᱚᱱᱟ ᱵᱟᱯᱞᱟ ᱪᱮᱫ ᱞᱮᱠᱟ ᱦᱩᱭᱱᱟ ᱜᱟᱛᱮ ᱠᱚ? ᱵᱚᱞᱮ ᱱᱚᱝᱠᱟ ᱞᱟᱜᱟ ᱞᱟᱜᱟ ᱛᱮ ᱵᱟᱯᱞᱟ, ᱱᱚᱝᱠᱟ ᱥᱚᱢᱚᱥᱥᱟ ᱡᱮᱢᱚᱱ ᱟᱵᱚ ᱵᱟᱵᱚᱱ ᱯᱟᱲᱟᱜ, ᱚᱱᱟᱛᱮ ᱟᱹᱵᱤ ᱵᱷᱤᱰᱤᱭᱳᱧ ᱵᱮᱱᱟᱣ ᱮᱫᱟ, ᱡᱮᱢᱚᱱ ᱟᱵᱚᱨᱮᱱ ᱵᱚᱭᱦᱟ ᱠᱚ ᱚᱱᱠᱟ ᱫᱩᱠ ᱨᱮ ᱵᱟᱵᱚᱱ ᱯᱟᱲᱟᱜ, ᱚᱱᱟ ᱠᱷᱚᱱ ᱨᱩᱠᱷᱤᱭᱟᱹ ᱡᱚᱜᱟᱣ ᱟᱵᱚᱱ᱾ ᱟᱨ ᱱᱚᱝᱠᱟᱱᱟᱜ ᱵᱚᱞᱮ ᱫᱟᱜ ᱩᱱᱟᱹᱜ ᱵᱚᱱ ᱟᱹᱠᱷᱨᱤᱧ ᱪᱟᱵᱟᱭᱟ ᱡᱮ ᱫᱟᱜ ᱵᱟᱯᱞᱟ ᱠᱚᱨᱮ ᱡᱟᱭᱜᱟ ᱵᱟᱝ ᱥᱟᱨᱮᱡ ᱛᱟᱵᱚᱱᱟ ᱜᱟᱛᱮ ᱠᱚ᱾ ᱴᱷᱤᱠ ᱜᱟᱛᱮ ᱠᱚ, ᱱᱚᱣᱟ ᱡᱟᱭᱜᱟ ᱨᱮ ᱟᱛᱳ ᱨᱮ ᱧᱩᱛᱩᱢ ᱦᱚᱧ ᱞᱟᱹᱭ ᱵᱚᱱᱟ ᱜᱟᱛᱮ ᱠᱚ᱾ ᱱᱚᱣᱟ ᱫᱚ ᱦᱩᱭᱩᱜ ᱠᱟᱱᱟ ᱯᱟᱹᱠᱩᱲ ᱡᱮᱞᱟ ᱨᱮᱭᱟᱜ ᱟᱢᱲᱟᱯᱟᱲᱟ ᱯᱨᱚᱠᱷᱚᱸᱰ ᱨᱮᱭᱟᱜ ᱪᱤᱞᱜᱚᱰᱟᱸᱜᱟ ᱟᱨ ᱵᱤᱥᱩᱱᱯᱩᱨ ᱛᱟᱞᱟ ᱨᱮ ᱢᱤᱫᱴᱮᱡ ᱠᱚᱭᱞᱟ ᱠᱷᱟᱫᱟᱱ ᱢᱮᱱᱟᱜᱼᱟ ᱜᱟᱛᱮ ᱠᱚ, ᱚᱸᱰᱮᱱᱟᱜ ᱡᱟᱭᱜᱟ ᱠᱟᱱ ᱜᱮᱭᱟ ᱜᱟᱛᱮ ᱠᱚ᱾ ᱟᱨ ᱱᱤᱭᱟᱹ ᱠᱤᱱ ᱟᱛᱳ ᱛᱟᱞᱟ ᱨᱮᱱ ᱦᱚᱲ ᱠᱟᱱ ᱜᱮᱭᱟ ᱠᱚ᱾ ᱟᱨ ᱱᱚᱣᱟ ᱠᱷᱟᱫᱟᱱ ᱫᱚ ᱚᱸᱰᱮᱱᱟᱜ ᱠᱟᱱ ᱜᱮᱭᱟ ᱜᱟᱛᱮ ᱠᱚ᱾ ᱧᱮᱞ ᱫᱚᱵᱚᱱ ᱧᱮᱞ ᱮᱫᱟ, ᱡᱟᱦᱟᱸ ᱠᱚᱢᱮᱱᱴ ᱟᱫᱷᱟᱨ ᱛᱮᱧ ᱵᱩᱡᱽ ᱮᱫᱟ, ᱮᱠᱮᱱ ᱢᱤᱫ ᱦᱚᱲ ᱵᱟᱭ ᱠᱚᱢᱮᱱᱴ ᱮᱫᱟ, ᱟᱭᱢᱟ ᱦᱚᱲ ᱠᱚ ᱠᱚᱢᱮᱱᱴ ᱠᱟᱫᱟ, ᱚᱱᱟᱛᱮᱧ ᱞᱟᱹᱭ ᱮᱫᱟ ᱠᱚᱱᱯᱷᱟᱨᱢ ᱱᱚᱣᱟ ᱟᱛᱳ ᱨᱮᱭᱟᱜ ᱠᱟᱱ ᱜᱮᱭᱟ᱾ ᱱᱤᱛᱚᱜ ᱫᱚ ᱯᱩᱨᱟᱹ ᱯᱩᱨᱟᱹ ᱵᱟᱲᱟᱭᱚᱜ ᱠᱟᱱᱟ᱾ ᱟᱨ ᱟᱯᱮ ᱦᱚᱸ ᱡᱩᱫᱤ ᱯᱮ ᱯᱷᱩᱴᱟᱹ ᱯᱷᱩᱴᱟᱹ ᱵᱟᱲᱟᱭ ᱠᱷᱟᱱ, ᱱᱚᱣᱟ ᱱᱤᱭᱟᱹ ᱠᱤᱱ ᱟᱛᱳ ᱛᱟᱞᱟ ᱚᱠᱟᱴᱟᱜ ᱟᱛᱳ ᱨᱮᱭᱟᱜ ᱠᱟᱱᱟ᱾ ᱟᱨ ᱞᱟᱹᱭ ᱠᱷᱟᱥ ᱠᱟᱛᱮ ᱜᱟᱛᱮ ᱠᱚ ᱱᱚᱝᱠᱟ ᱫᱚ ᱟᱞᱚᱯᱮ ᱠᱟᱹᱢᱤ ᱛᱟᱵᱚᱱᱟ, ᱡᱚᱛᱚ ᱟᱵᱚᱣᱟᱜ ᱡᱟᱭᱜᱟ ᱵᱚᱱ ᱟᱹᱠᱷᱨᱤᱧ ᱪᱟᱵᱟᱭᱟ᱾ ᱟᱨ ᱧᱮᱞ ᱟᱵᱚᱱ ᱪᱮᱫ ᱞᱮᱠᱟ ᱥᱚᱢᱚᱥᱥᱟ ᱮᱦᱚᱵ ᱮᱱᱟ ᱟᱨ ᱦᱤᱡᱩᱜ ᱠᱟᱱ ᱥᱚᱢᱚᱭ ᱨᱮ ᱪᱮᱫ ᱦᱩᱭᱩᱜ ᱛᱟᱵᱚᱱᱟ ᱜᱟᱛᱮ ᱠᱚ᱾ ᱴᱷᱤᱠ ᱜᱮᱭᱟ, ᱡᱟᱹᱥᱛᱤ ᱪᱮᱫ ᱤᱧ ᱢᱮᱱᱟ, ᱱᱤᱭᱟᱹ ᱜᱮ ᱵᱟᱲᱟᱭ ᱦᱚᱪᱚ ᱯᱮ ᱨᱮᱭᱟᱜ ᱤᱧ ᱠᱩᱨᱩᱢᱩᱴᱩ ᱠᱮᱫᱟ᱾ ᱟᱨ ᱡᱚᱛᱚ ᱢᱟ ᱯᱮ ᱵᱩᱡᱷᱟᱹᱣᱟᱱ ᱦᱚᱲ ᱠᱟᱱ ᱜᱮᱭᱟ ᱯᱮ, ᱵᱩᱡᱷᱟᱹᱣ ᱫᱟᱲᱮᱭᱟᱜ ᱜᱮᱭᱟ ᱯᱮ᱾ ᱵᱟᱹᱲᱛᱤ ᱪᱮᱫ ᱤᱧ ᱢᱮᱱᱟ, ᱢᱟ ᱟᱪᱪᱷᱟ, ᱤᱧ ᱫᱚ ᱤᱱᱠᱟ ᱜᱮ ᱛᱮᱦᱮᱧᱟᱜ ᱵᱷᱤᱰᱤᱭᱳ᱾ ᱡᱚᱦᱟᱨ᱾